ᱞᱮ ᱢᱮᱱᱛᱮ᱾ ᱥᱚᱨᱠᱟᱨ ᱟᱵᱚ ᱵᱟᱠᱚ ᱪᱤᱱᱦᱟᱹᱣᱮᱫ ᱵᱚᱱ ᱫᱚ᱾ ᱚᱱᱟ ᱠᱷᱟᱹᱛᱤᱨ ᱞᱮ ᱦᱮᱡ ᱟᱠᱟᱱᱟ, ᱩᱱᱠᱩ ᱠᱚ ᱥᱟᱞᱟᱜ ᱡᱳᱨ ᱡᱚᱵᱚᱨᱟ ᱞᱮ ᱞᱟᱹᱲᱦᱟᱹᱭ ᱞᱟᱜᱟᱫ᱾ ᱟᱯᱮᱭᱟᱜ ᱨᱚᱲ ᱥᱚᱨᱠᱟᱨᱮ ᱵᱩᱡᱷᱟᱹᱣᱮᱫᱼᱟ? ᱵᱩᱡᱷᱟᱹᱣᱮᱫ ᱵᱟᱝ ᱟᱸᱡᱚᱢᱮᱫ ᱠᱷᱟᱱ ᱞᱮ ᱦᱮᱡ ᱟᱞᱮ᱾ ᱟᱹᱵᱤᱱᱟᱜ ᱧᱩᱛᱩᱢ ᱠᱟᱹᱴᱤᱡ᱾ ᱟᱹᱞᱤᱧᱟᱜ ᱧᱩᱛᱩᱢ ᱫᱚ ᱫᱟᱢᱤᱱᱤ ᱦᱟᱸᱥᱫᱟ᱾ ᱟᱹᱛᱩ ᱫᱚ ᱩᱫᱽᱲᱟ ᱵᱞᱚᱠ᱾ ᱟᱪᱪᱷᱟ, ᱛᱮᱦᱮᱧ ᱪᱮᱫ ᱠᱷᱟᱹᱛᱤᱨ ᱯᱮ ᱦᱮᱡ ᱮᱱᱟ? ᱛᱮᱦᱮᱧ ᱞᱮ ᱦᱮᱡ ᱟᱠᱟᱱᱟ ᱡᱮ ᱚᱱᱟᱵᱟᱫᱤ ᱡᱟᱭᱜᱟ, ᱡᱚᱞ ᱡᱚᱝᱜᱚᱞ ᱡᱚᱢᱤ ᱡᱟᱭᱜᱟ, ᱜᱩᱪᱚᱨ ᱡᱟᱭᱜᱟ, ᱚᱱᱟ ᱠᱚ ᱡᱷᱚᱛᱚ ᱢᱟᱱᱮ ᱥᱚᱨᱠᱟᱨᱮ ᱤᱫᱤᱭᱮᱫᱟᱭ᱾ ᱚᱠᱚᱭ ᱠᱚ ᱡᱚᱵᱚᱨ ᱫᱚᱠᱷᱚᱞ ᱟᱠᱟᱫ ᱠᱚ, ᱩᱱᱠᱩ ᱫᱚ ᱡᱚᱵᱚᱨ ᱫᱚᱠᱷᱚᱞ ᱟᱠᱟᱫ ᱠᱚ ᱢᱮᱱᱛᱮ ᱢᱮᱱᱟᱜ ᱠᱚᱣᱟ᱾ ᱛᱚ ᱩᱱᱠᱩ ᱴᱤᱠᱚᱴ ᱪᱮᱫᱟᱜ ᱵᱟᱭ ᱮᱢᱟ ᱠᱚ ᱠᱟᱱᱟ? ᱡᱚᱵᱚᱨ ᱫᱚᱥᱮ ᱞᱟᱜᱟᱭᱮᱫ ᱠᱚᱣᱟ, ᱛᱚᱵᱮ ᱛᱟᱦᱮᱱᱟ ᱠᱚ ᱩᱱᱠᱩ ᱚᱠᱟᱨᱮ? ᱥᱚᱨᱠᱟᱨ ᱴᱷᱮᱱ ᱫᱚ ᱡᱚᱛᱚ ᱠᱚ ᱢᱮᱱᱟᱜ ᱠᱚᱣᱟ, ᱯᱩᱞᱤᱥ ᱢᱮᱱᱟᱜ ᱠᱚᱣᱟ, ᱵᱤᱥᱛᱤ ᱯᱮ ᱤᱭᱟᱹ ᱠᱷᱟᱱ, ᱵᱤᱥᱛᱤ ᱯᱮ ᱠᱟᱹᱵᱟᱹᱜ ᱠᱷᱟᱱ ᱛᱷᱟᱱᱟ ᱠᱚ ᱠᱷᱟᱹᱲ ᱯᱮᱭᱟ᱾ ᱟᱨᱦᱚᱸ ᱜᱩᱞᱤ ᱢᱮᱱᱟᱜ ᱛᱟᱭᱟ, ᱮᱱᱠᱷᱟᱱ ᱪᱮᱫ ᱟᱞᱮ ᱦᱚᱸ ᱢᱮᱱᱟᱜ ᱛᱟᱞᱮᱭᱟ, ᱟᱞᱮ ᱦᱚᱸ ᱜᱩᱞᱤ ᱟᱹᱜᱩ ᱠᱟᱛᱮ ᱞᱮ ᱦᱮᱡ ᱟᱠᱟᱱᱟ᱾ ᱠᱷᱟᱹᱞᱤ ᱛᱮ ᱱᱚᱣᱟ ᱫᱚᱞᱮ ᱥᱟᱵ ᱟᱠᱟᱫᱟ᱾ ᱠᱷᱟᱹᱞᱤ ᱛᱮ ᱱᱚᱣᱟ ᱫᱚᱞᱮ ᱥᱟᱵ ᱟᱠᱟᱫᱟ ᱞᱮ᱾ ᱪᱮᱫ ᱯᱮ ᱢᱮᱱᱟ, ᱥᱚᱨᱠᱟᱨ ᱦᱚᱞᱟ ᱢᱟᱦᱟᱸᱫᱮᱨ ᱢᱚᱦᱚᱱ ᱥᱚᱨᱠᱟᱨ ᱦᱮᱡ ᱞᱮᱱᱟ, ᱯᱩᱨᱟᱹ ᱡᱤᱞ ᱫᱟᱠᱟ ᱮᱢᱟᱫ ᱠᱚᱣᱟ, ᱜᱟᱹᱰᱤ ᱜᱟᱹᱰᱤ ᱦᱚᱲ ᱯᱮ ᱦᱮᱡ ᱞᱮᱱᱟ, ᱟᱨ ᱛᱮᱦᱮᱧ ᱦᱚᱸ ᱟᱨ ᱱᱚᱰᱮ ᱟᱞᱮ ᱫᱚ ᱵᱟᱞᱮ ᱦᱮᱡ ᱟᱠᱟᱱᱟ, ᱡᱤᱞ ᱫᱟᱠᱟ ᱦᱚᱸ ᱵᱟᱞᱮ ᱡᱚᱢ ᱟᱠᱟᱫᱟ, ᱜᱟᱹᱰᱤ ᱜᱟᱹᱰᱤ ᱦᱚᱲ ᱦᱚᱸ ᱵᱟᱞᱮ ᱦᱮᱡ ᱟᱠᱟᱱᱟ᱾ ᱠᱳᱢᱯᱟᱱᱤ ᱠᱚ ᱵᱮᱱᱟᱣ ᱞᱮᱠᱷᱟᱱ ᱟᱯᱮ ᱠᱚᱨᱮᱱ ᱜᱤᱫᱽᱨᱟᱹ ᱠᱚ ᱪᱟᱹᱠᱨᱤᱭᱟ ᱵᱟᱹᱠᱨᱤᱭᱟ ᱚᱱᱟ ᱠᱳᱢᱯᱟᱱᱤ ᱨᱮ, ᱪᱮᱫ ᱯᱮ ᱢᱮᱱᱮᱫᱼᱟ? ᱠᱳᱢᱯᱟᱱᱤ ᱵᱮᱱᱟᱣ ᱞᱮᱠᱷᱟᱱ ᱫᱚ ᱫᱤᱠᱩ ᱢᱟᱲᱟᱝ ᱪᱟᱹᱠᱨᱤ ᱮᱢᱟ ᱠᱚᱣᱟᱭ, ᱟᱹᱫᱤᱵᱟᱹᱥᱤ ᱫᱚ ᱵᱟᱭ ᱮᱢᱟ ᱠᱚᱣᱟ, ᱞᱟᱲᱠᱟ ᱢᱩᱸᱰᱟᱹ ᱥᱟᱱᱛᱟᱲ ᱫᱚ ᱵᱟᱭ ᱮᱢᱟ ᱠᱚᱣᱟ ᱪᱟᱹᱠᱨᱤ ᱫᱚ᱾ ᱪᱟᱹᱠᱨᱤ ᱞᱟᱹᱜᱤᱫ ᱢᱟ ᱵᱟᱭ ᱵᱩᱫᱷᱤ ᱟᱞᱮ ᱠᱟᱱᱟ᱾ ᱡᱮ ᱟᱹᱫᱤᱵᱟᱹᱥᱤ ᱠᱟᱱᱟᱭ, ᱟᱹᱫᱤᱵᱟᱹᱥᱤ ᱦᱚᱲ ᱪᱮᱫ ᱞᱮᱠᱟ ᱠᱚ ᱩᱱᱱᱚᱛᱤᱭᱟ, ᱚᱱᱟ ᱫᱚ ᱵᱟᱭ ᱪᱤᱱᱛᱟᱹᱭᱟ ᱩᱱᱤ ᱫᱚ᱾ ᱢᱟᱱᱮ ᱟᱹᱫᱤᱵᱟᱹᱥᱤ ᱦᱚᱲ ᱪᱮᱫ ᱞᱮᱠᱟ ᱨᱮ ᱠᱷᱚᱛᱚᱢ ᱠᱚᱣᱟᱭ, ᱚᱱᱟᱭ ᱪᱤᱱᱛᱟᱹᱭᱟ ᱩᱱᱤ ᱫᱚ᱾